ᱦᱟᱭ ᱜᱟᱛᱮ ᱠᱚ, ᱡᱚᱦᱟᱨ ᱜᱮ᱾ ᱢᱚᱡᱽ ᱵᱟᱲᱟ ᱜᱮ ᱡᱟᱹᱱᱤᱡ ᱵᱟᱝ? ᱤᱧ ᱦᱚᱸ ᱢᱚᱡᱽ ᱜᱮ ᱢᱤᱱᱟᱹᱧᱟ᱾ ᱟᱨ ᱛᱮᱦᱮᱧ ᱢᱤᱫᱴᱮᱡ ᱠᱟᱛᱷᱟᱧ ᱞᱟᱹᱭ ᱟᱯᱮ ᱞᱟᱹᱜᱤᱫ, ᱡᱮ ᱚᱱᱟ ᱫᱚ ᱜᱤᱫᱽᱨᱟᱹ ᱠᱚ ᱵᱤᱥᱚᱭ ᱛᱮ᱾ ᱛᱚ ᱥᱟᱱᱟᱢ ᱜᱷᱟᱨᱚᱸᱡᱽ ᱨᱮᱜᱮ ᱜᱤᱫᱽᱨᱟᱹ ᱠᱚ ᱛᱟᱦᱮᱱᱟ, ᱠᱟᱹᱴᱤᱡ ᱜᱤᱫᱽᱨᱟᱹ, ᱟᱨ ᱵᱚᱱ ᱟᱥᱚᱜᱼᱟ ᱡᱮᱢᱚᱱ ᱩᱱᱠᱩᱣᱟᱜ ᱵᱷᱚᱵᱤᱥᱥᱚᱛ ᱢᱚᱡᱽ ᱦᱩᱭᱩᱜ, ᱡᱮᱢᱚᱱ ᱢᱚᱡᱽ ᱟᱹᱠᱤᱞ ᱠᱚ ᱧᱟᱢ ᱫᱟᱲᱮᱭᱟᱜ, ᱵᱟᱝ ᱫᱚ ᱪᱟᱥᱵᱟᱥ ᱨᱮ, ᱵᱟᱝ ᱫᱚ ᱚᱞᱚᱜ ᱯᱟᱲᱦᱟᱜ ᱨᱮ, ᱵᱟᱝ ᱫᱚ ᱨᱟᱡᱽᱯᱟᱴ ᱨᱮᱜᱮ᱾ ᱛᱚ ᱡᱮᱢᱚᱱ ᱢᱚᱡᱽ ᱠᱚ ᱦᱩᱭᱩᱜ, ᱟᱵᱚᱣᱟᱜ ᱟᱥ ᱛᱟᱦᱮᱱᱟ᱾ ᱟᱨ ᱚᱱᱟ ᱛᱮᱜᱮ ᱟᱹᱰᱤ ᱵᱚᱱ ᱠᱩᱨᱩᱢᱩᱴᱩ ᱠᱚᱣᱟ, ᱦᱮᱸ ᱥᱮ ᱵᱟᱝ, ᱜᱤᱫᱽᱨᱟᱹ ᱠᱚ ᱡᱮᱢᱚᱱ ᱠᱚ ᱯᱟᱲᱦᱟᱣ, ᱡᱮᱢᱚᱱ ᱢᱚᱡᱽ ᱦᱚᱲ ᱠᱚ ᱦᱩᱭᱩᱜ, ᱡᱚᱛᱚ ᱦᱚᱲᱟᱜ ᱴᱟᱨᱜᱮᱴ ᱜᱮ ᱤᱱᱟᱹ ᱜᱮ ᱛᱟᱦᱮᱱᱟ᱾ ᱚᱠᱚᱭ ᱜᱚ ᱵᱟᱵᱟ ᱦᱚᱸ ᱵᱟᱠᱚ ᱦᱩᱫᱤᱥᱟ ᱡᱮ ᱤᱧ ᱨᱮᱱ ᱜᱤᱫᱽᱨᱟᱹ ᱫᱚ ᱞᱩᱲᱩᱭ ᱦᱩᱭᱩᱜ ᱢᱟ, ᱤᱧ ᱨᱮᱱ ᱜᱤᱫᱽᱨᱟᱹ ᱫᱚ ᱵᱚᱠᱟᱭ ᱦᱩᱭᱩᱜ ᱢᱟ, ᱤᱧ ᱨᱮᱱ ᱜᱤᱫᱽᱨᱟᱹ ᱫᱚ ᱵᱷᱤᱠᱟᱹᱨᱤ ᱦᱩᱭᱩᱜ ᱢᱟ, ᱚᱱᱠᱟ ᱚᱠᱚᱭ ᱦᱚᱸ ᱵᱟᱵᱚᱱ ᱦᱩᱫᱤᱥᱟ᱾ ᱡᱚᱛᱚ ᱦᱚᱲ ᱵᱚᱱ ᱦᱩᱫᱤᱥᱟ ᱤᱧ ᱨᱮᱱ ᱜᱤᱫᱽᱨᱟᱹ ᱫᱚ ᱡᱮᱢᱚᱱ ᱢᱚᱡᱽ ᱮ ᱦᱩᱭᱩᱜ ᱛᱤᱧ᱾ ᱱᱤᱭᱟᱹ ᱜᱮ ᱡᱚᱛᱚ ᱦᱚᱲᱟᱜ ᱦᱩᱫᱤᱥ ᱛᱟᱦᱮᱱᱟ᱾ ᱟᱨ ᱚᱱᱟᱛᱮ ᱠᱟᱹᱴᱤᱡ ᱨᱮ ᱟᱹᱰᱤ ᱵᱚᱱ ᱠᱩᱨᱩᱢᱩᱴᱩ ᱠᱚᱣᱟ, ᱥᱠᱩᱞ ᱠᱚᱵᱚᱱ ᱤᱫᱤ ᱦᱚᱴᱚ ᱠᱟᱠᱚᱣᱟ ᱟᱨ ᱵᱚᱱ ᱟᱹᱜᱩ ᱠᱚᱣᱟ, ᱟᱨ ᱚᱲᱟᱜ ᱨᱮᱦᱚᱸ ᱴᱤᱭᱩᱥᱚᱱ ᱥᱮ ᱯᱟᱲᱦᱟᱣ ᱵᱚᱱ ᱫᱩᱲᱩᱵ ᱠᱚᱣᱟ᱾ ᱟᱨ ᱟᱫᱚᱢ ᱠᱚᱫᱚ ᱚᱲᱟᱜ ᱨᱮ ᱜᱚ ᱵᱟᱵᱟ ᱠᱚ ᱢᱚᱡᱽ ᱛᱮ ᱵᱟᱠᱚ ᱵᱟᱲᱟᱭ ᱛᱮ, ᱥᱮ ᱟᱫᱚᱢ ᱠᱚᱫᱚ ᱵᱟᱲᱟᱭ ᱠᱟᱛᱮ ᱦᱚᱸ ᱥᱚᱢᱚᱭ ᱵᱟᱠᱚ ᱧᱟᱢ ᱫᱟᱲᱮᱭᱟᱜ ᱛᱮ, ᱛᱚ ᱴᱤᱭᱩᱥᱚᱱ ᱠᱚ ᱠᱚᱨᱟᱣ ᱠᱚᱣᱟ, ᱴᱤᱭᱩᱥᱚᱱ ᱠᱚ ᱵᱷᱤᱲᱟᱹᱣ ᱠᱚᱣᱟ᱾ ᱚᱱᱮ ᱚᱱᱠᱟ ᱛᱮ ᱮᱱᱦᱚᱸ ᱜᱤᱫᱽᱨᱟᱹ ᱞᱟᱹᱜᱤᱫ ᱟᱹᱰᱤ ᱠᱩᱨᱩᱢᱩᱴᱩ᱾ ᱢᱮᱱᱠᱷᱟᱱ ᱢᱤᱫᱴᱮᱡ ᱠᱟᱛᱷᱟ ᱵᱚᱱ ᱦᱤᱲᱤᱧᱟ ᱟᱵᱚ᱾ ᱛᱚ ᱱᱚᱣᱟ ᱠᱟᱛᱷᱟ ᱵᱚᱱ ᱦᱤᱲᱤᱧᱟ ᱡᱮ ᱜᱤᱫᱽᱨᱟᱹ ᱠᱟᱹᱴᱤᱡ ᱚᱠᱛᱮ ᱨᱮ, 10 ᱵᱚᱪᱷᱚᱨ ᱠᱷᱚᱱ ᱠᱟᱹᱴᱤᱡ ᱜᱤᱫᱽᱨᱟᱹ ᱠᱚ ᱞᱟᱹᱜᱤᱫ ᱫᱚ ᱚᱲᱟᱜ ᱦᱚᱸ ᱟᱹᱰᱤ ᱢᱟᱨᱟᱝ ᱥᱠᱩᱞ ᱠᱟᱱ ᱜᱮᱭᱟ᱾ ᱟᱹᱰᱤ ᱢᱟᱨᱟᱝ ᱥᱠᱩᱞ ᱩᱱᱠᱩ ᱜᱤᱫᱽᱨᱟᱹ ᱞᱟᱹᱜᱤᱫ ᱫᱚ᱾ ᱛᱚ ᱟᱵᱚ ᱥᱠᱩᱞ ᱵᱚᱱ ᱤᱫᱤᱭᱮᱫ ᱠᱚᱣᱟ ᱟᱹᱠᱤᱞ ᱧᱟᱢ ᱞᱟᱹᱜᱤᱫ ᱥᱮ ᱪᱮᱫ ᱞᱟᱹᱜᱤᱫ᱾ ᱛᱚ ᱢᱤᱫᱴᱮᱡ ᱟᱵᱚᱣᱟᱜ ᱦᱚᱸ ᱟᱥ ᱛᱟᱦᱮᱱ ᱠᱟᱱᱟ ᱡᱮ ᱜᱤᱫᱽᱨᱟᱹᱭ ᱪᱮᱫ ᱮᱫ ᱠᱟᱱ ᱛᱤᱧᱟᱹ ᱟᱨ ᱢᱚᱡᱽ ᱦᱚᱲ ᱦᱩᱭᱩᱜᱼᱟ, ᱢᱤᱫᱴᱮᱡ ᱟᱥ ᱛᱟᱦᱮᱱ ᱠᱟᱱᱟ᱾ ᱢᱮᱱᱠᱷᱟᱱ ᱟᱵᱚ ᱱᱚᱣᱟ ᱠᱟᱛᱷᱟ ᱟᱹᱰᱤ ᱵᱚᱱ ᱦᱤᱲᱤᱧᱟ ᱡᱮ ᱜᱤᱫᱽᱨᱟᱹ ᱵᱟᱹᱲᱛᱤ ᱠᱮ ᱵᱟᱹᱲᱛᱤ ᱚᱲᱟᱜ ᱨᱮᱠᱚ ᱪᱮᱫᱟ᱾ ᱵᱟᱹᱲᱛᱤ ᱠᱮ ᱵᱟᱹᱲᱛᱤ ᱠᱟᱹᱴᱤᱡ ᱚᱠᱛᱚ ᱨᱮ ᱜᱤᱫᱽᱨᱟᱹ ᱫᱚ ᱚᱲᱟᱜ ᱨᱮᱠᱚ ᱪᱮᱫᱟ, ᱢᱟᱱᱮ ᱜᱷᱟᱨᱚᱸᱡᱽ ᱨᱮᱠᱚ ᱪᱮᱫᱟ᱾ ᱛᱮ ᱢᱟᱱᱮ ᱥᱠᱩᱞ ᱨᱮᱫᱚ ᱦᱚᱭᱛᱳ 4 ᱜᱷᱚᱱᱴᱟᱭ ᱛᱟᱦᱮᱱ ᱠᱟᱱᱟ, 5 ᱜᱷᱚᱱᱴᱟᱭ ᱛᱟᱦᱮᱱ ᱠᱟᱱᱟ, 3 ᱜᱷᱚᱱᱴᱟᱭ ᱛᱟᱦᱮᱱ ᱠᱟᱱᱟ, ᱢᱮᱱᱠᱷᱟᱱ ᱚᱲᱟᱜ ᱨᱮᱢᱟ ᱥᱤᱧ ᱧᱤᱫᱟᱹ ᱛᱟᱦᱮᱱ ᱠᱟᱱᱟ ᱜᱤᱫᱽᱨᱟᱹ ᱢᱟ᱾ ᱟᱨ ᱚᱲᱟᱜ ᱨᱮ, ᱚᱲᱟᱜ ᱨᱮᱱ ᱦᱚᱲ ᱪᱮᱫ ᱮᱢ ᱪᱤᱠᱟᱹᱭᱟ, ᱚᱱᱟ ᱜᱮᱠᱚ ᱪᱮᱫᱟ᱾ ᱚᱲᱟᱜ ᱨᱮᱱ ᱦᱚᱲ ᱪᱮᱫ ᱞᱮᱠᱟᱢ ᱨᱚᱲ ᱞᱟᱸᱫᱟᱭᱟ, ᱤᱱᱟᱹ ᱜᱮᱠᱚ ᱪᱮᱫᱟ᱾ ᱚᱲᱟᱜ ᱨᱮᱱ ᱦᱚᱲ ᱪᱮᱫ ᱮᱢ ᱠᱟᱹᱢᱤ ᱠᱟᱱᱟ, ᱚᱱᱟ ᱜᱮᱠᱚ ᱪᱮᱫᱟ ᱜᱤᱫᱽᱨᱟᱹ ᱫᱚ᱾ ᱛᱚ ᱚᱱᱟᱛᱮ ᱜᱤᱫᱽᱨᱟᱹ ᱠᱟᱹᱴᱤᱡ ᱠᱚ ᱛᱟᱦᱮᱱ ᱠᱷᱟᱱ ᱟᱨ ᱜᱤᱫᱽᱨᱟᱹ ᱥᱟᱠᱥᱮᱥ ᱠᱚ ᱵᱚᱱ ᱢᱮᱱ ᱡᱚᱝ ᱠᱷᱟᱱ, ᱛᱚ ᱟᱵᱚ ᱜᱷᱟᱨᱚᱸᱡᱽ ᱞᱮᱠᱟ ᱫᱚᱦᱚᱭ ᱞᱟᱹᱠᱛᱤ ᱠᱟᱱᱟ᱾ ᱦᱚᱭᱛᱳ ᱰᱤᱥᱤᱯᱞᱤᱱ ᱛᱷᱚᱲᱟ ᱜᱟᱱ ᱫᱚᱦᱚ ᱡᱟᱹᱨᱩᱲ ᱠᱟᱱᱟ ᱜᱷᱟᱨᱚᱸᱡᱽ ᱨᱮ᱾ ᱛᱚᱵᱮ ᱜᱷᱟᱨᱚᱸᱡᱽ ᱨᱮ ᱰᱤᱥᱤᱯᱞᱤᱱ ᱵᱟᱝ ᱛᱟᱦᱮᱱ ᱠᱷᱟᱱ ᱜᱤᱫᱽᱨᱟᱹᱣᱟᱜ ᱰᱤᱥᱤᱯᱞᱤᱱ ᱦᱚᱸ ᱵᱟᱝ ᱛᱟᱦᱮᱱᱟ᱾ ᱱᱚᱣᱟ ᱫᱚ ᱠᱚᱱᱯᱷᱟᱨᱢ ᱜᱮᱭᱟ᱾ ᱟᱹᱰᱤ ᱩᱥᱟᱹᱨᱟ ᱠᱚ ᱪᱮᱫᱟ ᱚᱲᱟᱜ ᱨᱮᱫᱚ ᱜᱤᱫᱽᱨᱟᱹ᱾ ᱜᱚ ᱵᱟᱵᱟ ᱦᱚᱭᱛᱳ ᱜᱤᱫᱽᱨᱟᱹ ᱥᱟᱢᱟᱝ ᱨᱮ ᱟᱫᱚᱢ ᱠᱚᱫᱚ ᱵᱚᱱ ᱡᱷᱚᱜᱽᱲᱟᱜᱼᱟ, ᱦᱮᱸ ᱥᱮ ᱵᱟᱝ? ᱜᱚ ᱵᱟᱵᱟ ᱠᱚ ᱜᱤᱫᱽᱨᱟᱹ ᱥᱟᱢᱟᱝ ᱨᱮᱫᱚ ᱵᱟᱝ ᱡᱷᱚᱜᱽᱲᱟᱜ ᱡᱟᱹᱨᱩᱲᱟ, ᱥᱮ ᱚᱱᱠᱟᱱᱟᱜ ᱱᱮᱜᱮᱴᱤᱵᱷ ᱠᱟᱛᱷᱟ ᱠᱚ ᱵᱟᱝ ᱜᱟᱯᱟᱞ ᱢᱟᱨᱟᱣ ᱡᱟᱹᱨᱩᱲᱟ ᱜᱤᱫᱽᱨᱟᱹ ᱥᱟᱢᱟᱝ ᱨᱮᱫᱚ, ᱠᱟᱹᱴᱤᱡ ᱜᱤᱫᱽᱨᱟᱹ ᱥᱟᱢᱟᱝ ᱨᱮᱫᱚ᱾ ᱡᱟᱦᱟᱱᱟᱜ ᱯᱟᱨᱥᱚᱱᱟᱞ ᱚᱱᱠᱟᱱᱟᱜ ᱡᱩᱫᱤ ᱨᱚᱲ ᱨᱮᱭᱟᱜ ᱢᱮᱱᱟᱜ ᱠᱷᱟᱡ, ᱚᱱᱟ ᱫᱚ ᱜᱤᱫᱽᱨᱟᱹ ᱡᱚᱠᱷᱚᱱ ᱵᱟᱭ ᱛᱟᱦᱮᱱᱟ ᱩᱱ ᱥᱚᱢᱚᱭ ᱨᱮᱵᱚᱱ ᱜᱟᱞᱢᱟᱨᱟᱣ ᱫᱟᱲᱮᱭᱟᱜᱼᱟ᱾ ᱢᱮᱱᱠᱷᱟᱱ ᱜᱤᱫᱽᱨᱟᱹ ᱥᱟᱢᱟᱝ ᱨᱮᱫᱚ ᱚᱱᱠᱟᱱᱟᱜ ᱱᱮᱜᱮᱴᱤᱵᱷ ᱠᱟᱛᱷᱟ ᱠᱚ ᱥᱮ ᱱᱮᱜᱮᱴᱤᱵᱷ ᱵᱮᱵᱚᱦᱟᱨ ᱠᱚᱫᱚ ᱵᱟᱝ ᱥᱟᱡᱟᱜᱼᱟ᱾ ᱪᱮᱫᱟᱜ ᱡᱮ ᱩᱱᱤ ᱚᱠᱟᱭ ᱧᱮᱞᱟ ᱥᱮ ᱚᱠᱟᱭ ᱟᱸᱡᱚᱢᱟ ᱠᱟᱹᱴᱤᱡ ᱨᱮ, ᱚᱱᱟ ᱜᱮ ᱪᱮᱫᱟ᱾ ᱟᱨ ᱚᱱᱟ ᱜᱷᱟᱨᱚᱸᱡᱽ ᱠᱷᱚᱱ ᱫᱚ ᱢᱤᱫᱴᱮᱱ ᱥᱟᱦᱚᱥ ᱱᱤᱭᱮᱛᱮ ᱪᱮᱫᱟ᱾ ᱩᱱᱤᱭᱟᱜ ᱦᱚᱸ ᱥᱟᱦᱚᱥ ᱛᱟᱦᱮᱱ ᱛᱟᱭᱟ ᱡᱮ ᱱᱚᱣᱟ ᱫᱚ ᱟᱞᱮ ᱜᱷᱟᱨᱚᱸᱡᱽ ᱠᱷᱚᱱ ᱥᱮ ᱤᱧ ᱵᱟᱵᱟ ᱴᱷᱮᱱ ᱠᱷᱚᱱᱤᱧ ᱪᱮᱫ ᱠᱟᱜᱼᱟ ᱥᱮ ᱤᱧ ᱜᱚᱜᱚ ᱴᱷᱮᱱ ᱠᱷᱚᱱᱤᱧ ᱪᱮᱫ ᱠᱟᱜᱼᱟ ᱥᱮ ᱤᱧ ᱵᱚᱭᱦᱟ ᱴᱷᱮᱱ ᱠᱷᱚᱱᱤᱧ ᱪᱮᱫ ᱠᱟᱫᱟ, ᱚᱱᱠᱟᱱᱟᱜ ᱢᱤᱫᱴᱮᱱ ᱥᱟᱦᱚᱥ ᱩᱱᱤ ᱴᱷᱮᱱ ᱛᱟᱦᱮᱱ ᱠᱟᱱᱟ᱾ ᱛᱚ ᱚᱱᱟᱛᱮ ᱵᱚᱞᱮ ᱟᱹᱰᱤ ᱦᱩᱸᱥᱤᱭᱟᱹᱨ ᱛᱮ ᱠᱟᱹᱴᱤᱡ ᱜᱤᱫᱽᱨᱟᱹ ᱥᱟᱢᱟᱝ ᱨᱮ, ᱛᱚ ᱟᱵᱚ ᱵᱚᱱ ᱪᱮᱫ ᱞᱮᱠᱟ ᱵᱚᱱ ᱵᱮᱵᱚᱦᱟᱨᱟ, ᱪᱮᱫ ᱞᱮᱠᱟ ᱵᱚᱱ ᱨᱚᱲ ᱞᱟᱸᱫᱟᱭᱟ, ᱚᱱᱠᱟ ᱜᱮ ᱩᱱᱠᱩ ᱜᱤᱫᱽᱨᱟᱹ ᱦᱚᱸᱠᱚ ᱪᱮᱫᱟ᱾ ᱟᱨ ᱢᱤᱫᱴᱮᱡ ᱜᱤᱫᱽᱨᱟᱹᱣᱟᱜ ᱵᱮᱵᱚᱦᱟᱨ ᱧᱮᱞ ᱛᱮᱜᱮ ᱩᱱᱤᱭᱟᱜ ᱜᱷᱟᱨᱚᱸᱡᱽ ᱨᱮᱭᱟᱜ ᱵᱮᱵᱚᱦᱟᱨ ᱠᱚᱫᱚᱢ ᱛᱷᱚᱲᱟ ᱜᱟᱱᱮᱢ ᱤᱭᱟᱹ ᱫᱟᱲᱮᱭᱟᱜᱼᱟ, ᱪᱮᱫ ᱞᱮᱠᱟ ᱠᱚ ᱢᱮᱱᱟ, ᱠᱟᱞᱯᱚᱱᱤᱠ ᱵᱟᱠᱚ ᱢᱮᱱᱟ, ᱛᱷᱚᱲᱟ ᱜᱟᱱ ᱢᱟᱭᱤᱱᱰ ᱨᱮᱢ ᱠᱟᱞᱯᱚᱱᱤᱠ ᱫᱟᱲᱮᱭᱟᱜᱼᱟ ᱡᱮ ᱱᱩᱭ ᱜᱤᱫᱽᱨᱟᱹᱣᱟᱜ ᱵᱮᱵᱚᱦᱟᱨ ᱤᱱᱟᱹᱜ ᱢᱚᱡᱽ, ᱛᱚᱵᱮ ᱱᱩᱭᱟᱜ ᱜᱷᱟᱨᱚᱸᱡᱽ ᱨᱮᱱ ᱫᱚ ᱟᱨᱦᱚᱸ ᱛᱤᱱᱟᱹᱜ ᱠᱚ ᱢᱚᱡᱟ᱾ ᱛᱚ ᱱᱩᱭ ᱜᱤᱫᱽᱨᱟᱹ ᱤᱱᱟᱹᱜ ᱵᱟᱹᱲᱤᱡ ᱵᱟᱹᱲᱤᱡ ᱮ ᱨᱚᱲ ᱞᱟᱸᱫᱟᱭᱮᱫᱟ, ᱛᱚ ᱚᱱᱟ ᱜᱷᱟᱨᱚᱸᱡᱽ ᱨᱮᱱ ᱫᱚ ᱟᱨ ᱛᱤᱱᱟᱹᱜ ᱵᱟᱹᱲᱤᱡ ᱵᱟᱹᱲᱤᱡ ᱠᱚ ᱨᱚᱲ ᱞᱟᱸᱫᱟᱭᱟ᱾ ᱚᱱᱠᱟᱱᱟᱜ ᱢᱤᱫᱴᱮᱡ ᱦᱩᱭᱩᱜᱼᱟ ᱥᱮ, ᱦᱮᱸ ᱥᱮ ᱵᱟᱝ? ᱛᱚ ᱚᱱᱟᱛᱮ ᱵᱚᱞᱮ ᱟᱵᱚ ᱜᱷᱟᱨᱚᱸᱡᱽ ᱨᱮ ᱛᱤᱱᱟᱹᱜ ᱜᱮ ᱢᱚᱡᱽ ᱥᱮ ᱰᱤᱥᱤᱯᱞᱤᱱ ᱛᱟᱦᱮᱱᱟ, ᱩᱱᱟᱹᱜ ᱜᱮ ᱜᱤᱫᱽᱨᱟᱹ ᱦᱚᱸ ᱢᱚᱡᱽ ᱠᱚ ᱦᱩᱭᱩᱜᱼᱟ, ᱰᱤᱥᱤᱯᱞᱤᱱ ᱠᱚ ᱢᱟᱱᱟᱣ, ᱟᱨ ᱩᱱᱠᱩᱣᱟᱜ ᱱᱚᱞᱮᱡᱽ ᱦᱚᱸ ᱥᱮ ᱢᱟᱭᱤᱱᱰ ᱦᱚᱸ ᱢᱚᱡᱽ ᱛᱟᱦᱮᱱ ᱛᱟᱠᱚᱣᱟ᱾ ᱛᱚ ᱴᱟᱨᱜᱮᱴ ᱛᱟᱦᱮᱱ ᱛᱟᱵᱚᱱ ᱠᱷᱟᱡ ᱜᱤᱫᱽᱨᱟᱹ ᱠᱚ ᱢᱚᱡᱽ ᱵᱮᱱᱟᱣ ᱠᱚ ᱨᱟᱠᱟᱵ ᱠᱚ ᱞᱟᱹᱜᱤᱫ, ᱵᱟᱝ ᱫᱚ ᱚᱞᱚᱜ ᱯᱟᱲᱦᱟᱜ ᱨᱮ, ᱵᱟᱝ ᱫᱚ ᱪᱟᱥᱚᱜ ᱠᱟᱹᱢᱤ ᱠᱚᱨᱮ ᱜᱮ, ᱵᱟᱝ ᱫᱚ ᱨᱟᱡᱽᱯᱟᱴ ᱠᱟᱹᱢᱤ ᱠᱚᱨᱮ ᱜᱮ, ᱡᱟᱦᱟᱸᱴᱟᱜ ᱠᱟᱹᱢᱤ ᱨᱮᱜᱮ ᱵᱚᱞᱮ ᱡᱩᱫᱤ ᱥᱟᱠᱥᱮᱥ ᱵᱮᱱᱟᱣ ᱠᱚ ᱨᱮᱭᱟᱜ ᱦᱩᱫᱤᱥ ᱡᱚᱝᱟᱭ ᱢᱮᱱᱟᱜ ᱛᱟᱵᱚᱱ ᱠᱷᱟᱡ, ᱜᱷᱟᱨᱚᱸᱡᱽ ᱨᱮᱦᱚᱸ ᱢᱤᱫᱴᱮᱡ ᱰᱤᱥᱤᱯᱞᱤᱱ ᱛᱟᱦᱮᱱ ᱛᱟᱵᱚᱱ᱾ ᱛᱚ ᱱᱮᱜᱮᱴᱤᱵᱷ ᱫᱚ ᱵᱟᱝ, ᱯᱚᱡᱤᱴᱤᱵᱷ ᱞᱟᱭᱤᱱ ᱨᱮᱭᱟᱜ ᱜᱮ ᱵᱟᱹᱲᱛᱤ ᱡᱮᱢᱚᱱ ᱜᱷᱟᱨᱚᱸᱡᱽ ᱨᱮᱫᱚ ᱛᱟᱦᱮᱱ, ᱛᱚ ᱜᱤᱫᱽᱨᱟᱹ ᱚᱴᱳᱢᱮᱴᱤᱠ ᱢᱚᱡᱽ ᱠᱚ ᱦᱩᱭᱩᱜᱼᱟ᱾ ᱮᱱᱟᱱᱤᱧ ᱢᱮᱱ ᱠᱮᱫ ᱞᱮᱠᱟ ᱵᱚᱞᱮ ᱜᱷᱟᱨᱚᱸᱡᱽ ᱦᱚᱸ ᱢᱤᱫᱴᱮᱱ ᱩᱱᱠᱩ ᱞᱟᱹᱜᱤᱫ ᱫᱚ ᱟᱹᱰᱤ ᱢᱟᱨᱟᱝ ᱥᱠᱩᱞ ᱠᱟᱱᱟ᱾ ᱟᱨ ᱚᱱᱟ ᱥᱠᱩᱞ ᱨᱮᱱ ᱴᱤᱪᱟᱨᱥ ᱠᱚᱫᱚ ᱥᱮ ᱪᱮᱪᱮᱫ ᱫᱟᱹᱭ ᱢᱟᱦᱟᱥᱚᱭ ᱫᱚ ᱜᱚ ᱵᱟᱵᱟ ᱜᱮᱠᱤᱱ ᱦᱩᱭᱩᱜᱼᱟ᱾ ᱛᱚ ᱜᱚ ᱵᱟᱵᱟ ᱴᱷᱮᱱ ᱠᱷᱚᱱ ᱜᱮ ᱜᱤᱫᱽᱨᱟᱹ ᱵᱟᱹᱲᱛᱤ ᱠᱚ ᱪᱮᱫᱟ᱾ ᱛᱚ ᱚᱱᱟᱛᱮ ᱟᱵᱚ ᱦᱚᱲ ᱥᱮ ᱥᱟᱱᱛᱟᱲ ᱥᱚᱢᱟᱡᱽ ᱨᱮ ᱜᱚ ᱵᱟᱵᱟ ᱟᱹᱰᱤ, ᱟᱫᱚᱢ ᱠᱚᱫᱚ ᱟᱹᱰᱤ ᱰᱷᱤᱞᱤ ᱥᱤᱞᱤ᱾ ᱛᱚ ᱛᱚ ᱚᱱᱠᱟ ᱫᱚ ᱵᱟᱝ ᱦᱩᱭᱩᱜ ᱡᱟᱹᱨᱩᱲᱟ᱾ ᱜᱤᱫᱽᱨᱟᱹ ᱞᱟᱹᱜᱤᱫ ᱢᱤᱫᱴᱮᱱ ᱱᱚᱢᱩᱱᱟ ᱦᱩᱭ ᱡᱟᱹᱨᱩᱲᱟ᱾ ᱜᱤᱫᱽᱨᱟᱹ ᱞᱟᱹᱜᱤᱫ ᱟᱢ ᱫᱚ ᱦᱚᱭᱛᱳ ᱱᱚᱢᱩᱱᱟ ᱵᱟᱢ ᱦᱩᱭ ᱫᱟᱲᱮᱭᱟᱫᱟ, ᱟᱢᱟᱜ ᱡᱤᱭᱚᱱ ᱨᱮ ᱦᱚᱭᱛᱳ ᱪᱮᱫ ᱦᱚᱸ ᱵᱟᱢ ᱪᱤᱠᱟ ᱫᱟᱲᱮᱭᱟᱫᱟ, ᱢᱮᱱᱠᱷᱟᱱ ᱟᱢᱨᱮᱱ ᱜᱤᱫᱽᱨᱟᱹ ᱡᱮᱢᱚᱱ ᱢᱚᱡᱽ ᱮ ᱦᱩᱭᱩᱜ, ᱚᱱᱟ ᱞᱟᱹᱜᱤᱫ ᱛᱷᱚᱲᱟ ᱜᱟᱱ ᱟᱢ ᱦᱚᱸ ᱠᱩᱨᱩᱢᱩᱴᱩ ᱡᱟᱹᱨᱩᱲ ᱛᱟᱢᱟ, ᱥᱮ ᱜᱚ ᱵᱟᱵᱟ ᱦᱚᱸ ᱠᱩᱨᱩᱢᱩᱴᱩ ᱡᱟᱹᱨᱩᱲᱟ, ᱡᱮᱢᱚᱱ ᱜᱤᱫᱽᱨᱟᱹᱣᱟᱜ ᱵᱷᱚᱵᱤᱥᱥᱚᱛ ᱡᱮᱢᱚᱱ ᱢᱚᱡᱽ ᱦᱩᱭᱩᱜ᱾ ᱟᱭᱢᱟ ᱦᱚᱲ ᱠᱚ ᱢᱮᱱᱟ, "ᱤᱧ ᱢᱟ ᱵᱟᱹᱧ ᱚᱞ ᱯᱟᱲᱦᱟᱣ ᱫᱟᱲᱮᱭᱟᱫᱟ, ᱤᱧ ᱢᱟ ᱱᱚᱠᱨᱤ ᱵᱟᱹᱧ ᱧᱟᱢ ᱫᱟᱲᱮᱭᱟᱫᱟ, ᱤᱧ ᱢᱟ ᱥᱟᱠᱥᱮᱥ ᱮᱴᱟᱜ ᱪᱤᱡᱽ ᱨᱮ, ᱢᱟᱱᱮ ᱮᱴᱟᱜ ᱡᱤᱱᱤᱥ ᱨᱮ ᱥᱟᱠᱥᱮᱥ ᱤᱧ ᱜᱚᱴᱟ ᱞᱮᱫᱼᱟ, ᱢᱮᱱᱠᱷᱟᱱ ᱵᱟᱹᱧ ᱦᱩᱭ ᱫᱟᱲᱮᱭᱟᱫᱟ, ᱢᱮᱱᱠᱷᱟᱱ ᱜᱤᱫᱽᱨᱟᱹᱧ ᱵᱮᱱᱟᱣᱮᱭᱟ, ᱥᱮ ᱤᱧᱨᱮᱱ ᱜᱤᱫᱽᱨᱟᱹ ᱚᱱᱟ ᱥᱤᱥᱴᱮᱢ ᱤᱧ ᱵᱮᱱᱟᱣᱮᱭᱟ, ᱚᱠᱟ ᱞᱮᱠᱟ ᱤᱧ ᱦᱩᱫᱤᱥ ᱞᱮᱫᱟ, ᱥᱮ ᱚᱠᱟ ᱞᱮᱠᱟ ᱤᱧ ᱦᱩᱭᱩᱜ ᱤᱧ ᱜᱚᱴᱟ ᱞᱮᱫᱼᱟ", ᱚᱱᱠᱟᱱᱟᱜ ᱦᱩᱫᱤᱥ ᱡᱚᱝ ᱦᱚᱸ ᱛᱟᱦᱮᱱ ᱜᱮᱭᱟ᱾ ᱛᱚ ᱚᱱᱟᱛᱮ ᱜᱤᱫᱽᱨᱟᱹ ᱢᱟᱱᱮ ᱥᱟᱠᱥᱮᱥ ᱰᱟᱦᱟᱨ ᱨᱮ ᱤᱫᱤ ᱠᱚ ᱞᱟᱹᱜᱤᱫ, ᱥᱟᱠᱥᱮᱥᱚᱜ ᱫᱷᱟᱹᱵᱤᱡ ᱤᱫᱤ ᱠᱚ ᱞᱟᱹᱜᱤᱫ ᱫᱚ ᱱᱤᱡᱮᱨ ᱛᱷᱚᱲᱟ ᱜᱟᱱ ᱠᱚᱥᱴᱚ ᱡᱟᱹᱨᱩᱲᱟ, ᱛᱷᱚᱲᱟ ᱜᱟᱱ ᱱᱤᱡᱮᱨ ᱠᱩᱨᱩᱢᱩᱴᱩ ᱡᱟᱹᱨᱩᱲᱟ, ᱡᱮᱢᱚᱱ ᱜᱤᱫᱽᱨᱟᱹᱣᱟᱜ ᱥᱟᱠᱥᱮᱥ ᱦᱩᱭᱩᱜ ᱥᱮ ᱜᱤᱫᱽᱨᱟᱹ ᱢᱚᱡᱽ ᱦᱚᱲ ᱠᱚ ᱦᱩᱭᱩᱜ ᱵᱷᱚᱵᱤᱥᱥᱚᱛ ᱞᱟᱹᱜᱤᱫ᱾ ᱛᱚ ᱱᱚᱣᱟ ᱠᱟᱛᱷᱟ ᱱᱮᱜᱮᱴᱤᱵᱷ ᱟᱞᱚ ᱯᱮ ᱦᱟᱛᱟᱣᱟ, ᱮᱢᱱᱮ ᱤᱧ ᱱᱤᱛᱚᱜ ᱤᱧ ᱡᱤᱨᱟᱹᱣ ᱠᱟᱱᱟ, ᱟᱫᱚ ᱠᱟᱭᱫᱟ ᱯᱚᱭᱥᱟ ᱢᱤᱫ ᱜᱷᱟᱹᱲᱤᱡ ᱤᱧ ᱜᱟᱞᱢᱟᱨᱟᱣ ᱵᱟᱲᱟ ᱠᱟᱜ ᱞᱮᱜᱮ᱾ ᱛᱚ ᱱᱮᱜᱮᱴᱤᱵᱷ ᱟᱞᱚ ᱯᱮ ᱦᱟᱛᱟᱣᱟ, ᱱᱚᱣᱟ ᱛᱤᱱᱟᱹᱜ ᱤᱧ ᱨᱚᱲ ᱠᱮᱜᱼᱟ ᱡᱚᱛᱚ ᱜᱮ ᱯᱚᱡᱤᱴᱤᱵᱷ ᱠᱟᱱᱟ᱾ ᱛᱚ ᱟᱯᱮ ᱢᱚᱡᱽ ᱛᱮ ᱨᱤᱥᱤᱵᱷ ᱯᱮ ᱱᱚᱣᱟ ᱠᱟᱛᱷᱟ, ᱟᱨ ᱱᱚᱣᱟ ᱞᱮᱠᱟ ᱡᱩᱫᱤ ᱯᱮ ᱠᱩᱨᱩᱢᱩᱴᱩ ᱞᱮᱠᱷᱟᱱ ᱵᱷᱚᱵᱤᱥᱥᱚᱛ ᱟᱯᱮᱭᱟᱜ ᱜᱮ ᱢᱚᱡᱽ ᱦᱩᱭᱩᱜᱼᱟ᱾ ᱢᱟ ᱟᱪᱪᱷᱟ, ᱥᱟᱱᱟᱢ ᱠᱚ ᱡᱚᱦᱟᱨ, ᱢᱚᱡᱽ ᱛᱮ ᱛᱟᱦᱮᱱ ᱛᱟᱵᱚᱱ ᱯᱮ᱾